ᱢᱤᱴᱩ᱾ ᱥᱤᱢ ᱚᱠᱟ ᱨᱮ ᱫᱮᱡ ᱟᱠᱟᱱᱟ ᱧᱮᱞᱮ ᱯᱮ, ᱱᱚᱣᱟ ᱫᱟᱨᱮ ᱨᱮ᱾ ମିଟୁ, ଆମ୍ବ ଖାଇବ? ଏଇଟା ଗୋଟେ ଦେଖ, ଏଇଟା। ᱦᱟᱭ᱾ ᱦᱮᱞᱳ, ᱥᱟᱱᱟᱢ ᱠᱚᱜᱮ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱡᱩᱱ 3 ᱛᱟᱹᱨᱤᱠᱷ ᱠᱟᱱᱟ ᱱᱟᱦᱟᱜ᱾ ᱟᱨ ᱛᱮᱦᱮᱧ ᱫᱚ ᱤᱵᱷᱤᱱᱤᱝ ᱠᱷᱚᱱ ᱱᱟᱦᱟᱜ ᱵᱞᱚᱜ ᱞᱤᱧ ᱥᱴᱟᱨᱴ ᱮᱜᱼᱟ᱾ ᱱᱤᱛᱚᱝ ᱫᱚ ᱱᱚᱛᱮ ᱫᱩᱲᱩᱵ ᱵᱟᱲᱟ ᱠᱟᱱᱟ ᱱᱟᱦᱟᱜ ᱞᱮ ᱟᱨ ᱢᱟᱲᱟᱝ ᱥᱮᱫ ᱧᱮᱞ ᱯᱮ ᱱᱟᱦᱟᱜ ᱪᱮᱫ ᱠᱚ ᱪᱤᱠᱟᱹᱭᱮᱜᱼᱟ ᱞᱮ᱾ ᱟᱨ ᱱᱤᱛᱚᱜ ᱫᱚ ᱢᱟᱨᱟᱝ ᱵᱤᱴᱤ ᱥᱟᱞᱟᱜ ᱰᱷᱤᱞᱣᱟᱹᱝᱚᱜ ᱠᱟᱱᱟᱞᱤᱧ᱾ ᱰᱷᱤᱞᱣᱟᱹᱝ ᱱᱩᱭ ᱢᱤᱫ ᱞᱮᱛᱟᱲ ᱜᱮ ᱰᱷᱤᱞᱣᱟᱹᱝᱚᱜᱼᱟ ᱱᱩᱭ ᱫᱚ᱾ ᱥᱤᱛᱩᱝ ᱨᱮ᱾ ହଁ, ମୋଠୁ ବି ବେଶୀ ତମେ ଷ୍ଟାର୍ଟ କର, ସେଥିପାଇଁ ସେ। ᱦᱟᱹᱱᱤ ᱦᱤᱡᱩᱜ ᱠᱟᱱᱟ, ᱧᱮᱞᱮ ᱯᱮ, ᱱᱩᱭ ᱦᱤᱡᱩᱜ ᱠᱟᱱᱟᱭ᱾ ᱪᱚᱞ᱾ ᱡᱚᱛᱚ ᱦᱚᱲ ᱢᱟ᱾ ᱛᱚᱯᱟᱜᱟᱯᱮ᱾ ᱛᱚᱯᱟᱜ᱾ ᱛᱚᱯᱟᱜ ᱟᱠᱟᱱ ᱠᱷᱟᱱ ᱢᱟ ᱛᱚᱵᱮ ᱱᱤᱛᱚᱜ ᱠᱷᱩᱞᱟᱹᱣ ᱧᱩᱨᱩᱜᱼᱟ᱾ ᱵᱮᱵᱤ ᱢᱟ ᱤᱧ ᱪᱮᱛᱟᱱ ᱨᱮᱜᱮ ᱧᱩᱨᱩᱜᱼᱟᱭ᱾ ᱡᱟᱹᱥᱛᱤ ᱢᱟ ᱩᱱᱤ ᱢᱟ ᱵᱟᱝᱟ᱾ ᱟᱢ ᱚᱠᱟ ᱟᱢ ᱱᱟᱦᱟᱜ᱾ ᱟᱢ ᱟᱹᱰᱤ ᱡᱳᱨᱮᱢ ᱯᱷᱟᱹᱴᱤᱜᱼᱟ᱾ ᱟᱨ ᱱᱤᱛᱚᱜ ᱫᱚ ᱫᱟᱜ ᱠᱚ ᱛᱷᱤᱨ ᱠᱮᱜᱼᱟᱭ, ᱟᱨ ᱫᱚᱲᱦᱟ ᱯᱟᱞᱮ ᱱᱟᱦᱟᱜ ᱫᱟᱜ ᱦᱤᱡᱩᱜ ᱞᱟᱹᱜᱤᱫ ᱧᱮᱞᱚᱜ ᱠᱟᱱᱟ ᱛᱚ, ᱜᱚᱴᱟ ᱨᱤᱢᱤᱞ ᱟᱠᱟᱜᱼᱟᱭ᱾ ᱢᱤᱫ ᱫᱷᱟᱣ ᱫᱚ ᱦᱮᱡ ᱞᱮᱱᱟ ᱛᱟᱦᱮᱸ ᱫᱚ, ᱢᱟᱱᱮ ᱥᱤᱛᱩᱝ ᱦᱚᱸ ᱥᱤᱛᱩᱝ ᱞᱟᱜᱟᱭ ᱛᱟᱦᱮᱸ ᱫᱚ, ᱟᱨ ᱫᱟᱜ ᱦᱚᱸ ᱥᱚᱠᱛᱚ ᱧᱩᱨ ᱠᱮᱜᱼᱟᱭ᱾ ᱱᱤᱛᱚᱝ ᱫᱚ ᱛᱷᱤᱨ ᱟᱠᱟᱜᱼᱟᱭ, ᱟᱨ ᱫᱚᱲᱦᱟ ᱦᱤᱡᱩᱜ ᱞᱮᱠᱟ ᱵᱩᱡᱷᱟᱹᱜ ᱠᱟᱱᱟ᱾ ᱪᱮᱫ, ᱚᱠᱟᱛᱮᱢ ᱤᱫᱤᱭᱮ ᱠᱟᱱᱟ ᱠᱟᱠᱤ? ᱠᱚᱲᱮ? ᱚᱠᱟ ᱛᱮᱪᱚ ᱤᱫᱤᱭᱮ ᱠᱟᱱᱟ ᱟᱡ ᱠᱟᱠᱤ ᱜᱮ᱾ ᱱᱩᱭ ᱫᱚ ᱚᱱᱟ ᱯᱟᱞᱮ ᱤᱭᱟᱹ ᱧᱮᱞ ᱦᱚᱪᱚᱭᱮ ᱠᱟᱱᱟ, ᱧᱮᱞᱮ᱾ ᱧᱮᱞᱮ ᱠᱚ ᱩᱰᱟᱹᱣ ᱵᱟᱲᱟᱜ ᱠᱟᱱᱟ ᱛᱚ᱾ ᱧᱮᱞᱮ ᱩᱰᱟᱹᱣ ᱵᱟᱲᱟᱜ ᱠᱟᱱᱟ ᱠᱚ, ᱩᱱᱠᱩᱭ ᱫᱮᱠᱷᱟᱣ ᱟᱭ ᱠᱟᱱᱟ᱾ ᱧᱮᱞᱮ ᱠᱚᱫᱚ ᱴᱷᱤᱠᱟᱹ ᱪᱟᱵᱟ ᱟᱠᱟᱫ ᱠᱚᱣᱟᱭ ᱯᱩᱨᱟᱹ᱾ ᱟᱨ ᱱᱚᱛᱮ ᱨᱮ ᱧᱮᱞ ᱫᱟᱲᱮᱭᱟᱠᱤᱱ ᱠᱟᱱᱟ ᱯᱮ ᱵᱟᱦᱩᱵᱟᱞᱤ᱾ ᱟᱡ ᱫᱤᱫᱤ ᱥᱠᱚᱴ ᱜᱮ ᱦᱚᱨᱚᱜ ᱟᱠᱟᱭ ᱟᱨ ᱱᱚᱛᱮ ᱨᱮ ᱟᱬᱜᱚᱭᱮᱱᱟ ᱠᱤᱱ᱾ ᱟᱭ ᱟᱱᱴᱤ ᱵᱟᱭ ᱫᱟᱲᱮᱭᱟᱫ ᱵᱤᱱᱟ ᱥᱮ? ᱟᱱᱴᱤ ᱵᱟᱭ ᱦᱮᱯᱮ ᱫᱟᱲᱮᱭᱟᱫ ᱵᱤᱱᱟ? ᱦᱮᱸ᱾ ᱟᱭᱳ ᱜᱚ᱾ ᱟᱭᱳ ᱢᱮᱱ ᱢᱮᱥᱮ ᱢᱟ, ᱟᱭᱳ᱾ ᱵᱟᱵᱟ᱾ ᱵᱟᱵᱟ᱾ ᱫᱤᱫᱤ᱾ ᱫᱤᱫᱤ᱾ ᱫᱟᱫᱟ᱾ ᱢᱟ᱾ ᱫᱟᱫᱟ᱾ ᱫᱚ ᱵᱟᱝ ᱟᱭ᱾ ᱱᱟᱹᱠᱤᱡᱚᱜ ᱠᱟᱱᱟ ᱠᱤᱱ ᱱᱚᱛᱮ ᱨᱮᱫᱚ᱾ ᱥᱤᱫᱷᱟ ᱩᱱᱤ ᱛᱟᱦᱮᱱ, ᱱᱚᱦᱚᱞᱮ ᱵᱚᱝᱠᱟ ᱦᱤᱡᱩᱜ᱾ ᱛᱮᱦᱮᱧ ᱫᱚ ᱩᱞ ᱨᱤᱫ ᱦᱩᱭᱩᱜ ᱠᱟᱱᱟ ᱠᱟᱹᱴᱤᱡ ᱪᱩᱞᱩᱝ, ᱟᱨ ᱛᱷᱚᱲᱟ ᱛᱮᱦᱮᱧ ᱯᱩᱨᱟᱹ ᱦᱚᱭ ᱫᱟᱜ ᱞᱟᱜᱼᱟᱭ, ᱦᱚᱭ ᱫᱟᱜ ᱛᱮ ᱟᱫᱷᱟ ᱧᱩᱨ ᱠᱮᱫ ᱠᱚᱣᱟᱭ ᱟᱨ ᱟᱫᱷᱟ ᱢᱮᱱᱟᱜ ᱠᱚᱣᱟ᱾ ᱛᱤᱱᱟᱹᱜ ᱜᱟᱱ ᱵᱤᱞᱤ? ᱚᱱᱛᱮ ᱧᱩᱨ ᱮᱱᱟ᱾ ᱚᱸᱰᱮ ᱪᱚᱜᱟᱭᱮᱱᱟ᱾ ᱚᱱᱮ ᱚᱸᱰᱮ᱾ ᱩᱱᱤ ᱵᱚᱱ ᱧᱮᱞᱮᱭᱟ, ᱛᱤ ᱛᱮ ᱥᱟᱵ ᱫᱟᱲᱮᱭᱟᱠᱚ ᱠᱟᱱᱟ ᱥᱮ ᱵᱟᱝ, ᱩᱞ ᱩᱱᱟᱹᱜ ᱞᱟᱛᱟᱨ ᱨᱮ ᱢᱮᱱᱟᱜ ᱠᱚᱣᱟ᱾ ଏ, ଛିଡ଼ା ନାହିଁ। ପାଚିଛି କି ନାହିଁ? ଟିକେ ଟିକେ କେଜାଣି ହେଇଛି। ହଁ, ଏଇଟା ଟିକେ ଟିକେ ପାଚିଛି। ଏ ମା, ପାଡ଼ିଲୁ। ଏଇଟା? ଏଇଟା? ଏଟାକେ ଉଠେଇଲେ ସିନା ସିଏ ପହଞ୍ଚେଇ ପାରବ। ଏଇଟା, ଏଇ ପାଚିଲାଟା ଇଏ କର, କର, ତାକୁ ଧର। ପାଚି ନାଇଁ ଗୋ ସେଟା। ନାଇଁ ପାଚି। ଟିକେ ପାଖକେ ଯିବ। ଆଏ, ଆଏ। ଆମ୍ବ ଧରିଲୁ। ନୂଆ। ଉଠ, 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 କିଛି ହେଇନି। ଏଇଟା ଦେଖ ଦିଦି। ଦିଦି ନେଉଛି ଆମ୍ବ ଗୁଡ଼ା। ଏଇଟା ପାଚିଛି ରେ, ଏଇଟା, ଏଇଟା ବୋଧେ, ଏଇଟା, ଏଇଟା। ଏଇଟା, ଦେଖିଲ? ୱାଓ! ᱚᱱᱟ ᱩᱱᱤ ᱜᱚᱫᱮ ᱠᱟᱱᱟᱭ᱾ ᱵᱟᱭ ᱵᱤᱞᱤᱭᱟᱠᱟᱱᱟ ᱥᱮ? ᱪᱟᱯᱚ ᱵᱟᱝ ᱜᱚᱫ᱾ ᱟᱹᱛᱷᱟᱹᱲᱤ ᱚᱨ ᱠᱮᱫᱮ ᱫᱟ᱾ ᱫᱮᱠᱷᱟ᱾ ᱦᱚᱸ, ᱵᱤᱞᱤᱭᱟᱠᱟᱱᱟ ᱠᱟᱹᱴᱤᱡ ᱠᱟᱹᱴᱤᱡ᱾ ᱱᱚᱜᱼᱚᱭ, ᱱᱚᱜᱼᱚᱭ ᱦᱚᱯᱚᱱ, ᱥᱩᱭᱴᱤ, ᱱᱚᱜᱼᱚᱭ᱾ ᱢᱟ, ᱢᱟ᱾ ᱦᱮᱸ, ᱦᱮᱸ᱾ ᱚᱱᱟ ᱫᱚ ᱵᱟᱭ ᱵᱤᱞᱤᱭᱟᱠᱟᱱᱟ᱾ ᱡᱟᱦᱟᱸ ᱜᱮ ᱯᱩᱨᱟᱹ ᱞᱟᱛᱟᱨ ᱞᱟᱛᱟᱨ ᱨᱮ ᱢᱮᱱᱟᱜ ᱠᱚᱣᱟ ᱩᱞ᱾ ᱟᱞᱮ ᱵᱟᱭ ᱵᱤᱞᱤᱭᱟᱠᱟᱱᱟ᱾ ଏଇ ତଳରେ ଧରା କରି ବୋଲ ନା। ତା ସାଙ୍ଗେ ଧର, ଏଇ ତୁଇ ବି ଧର। ସେଟା ପାଖରେ ଅଛି, ହଁ। ଏ କ୍ଷୀର ଭଲ କରି ସେ ହାତରେ ଲାଗଲେ ନାହିଁ। ଏ ମା, ଏଟା, ଏଟା କୁଣ୍ଡେଇ ହେବ, ନୂଆ ତ ବାବା ତା। ହଁ, ଏଠି ରଖିଥିବା, ରଖିଥିବା। ରଖିଥିବା ରେ। ହାଇଟା ପଡ଼ିଗଲା। ଓ, ᱵᱟᱭ ᱥᱟᱵ ᱫᱟᱲᱮᱭᱟᱜ ᱠᱟᱱᱟ᱾ ᱯᱩᱨᱟᱹ ᱞᱟᱛᱟᱨ ᱞᱟᱛᱟᱨ ᱨᱮ ᱢᱮᱱᱟᱜ ᱠᱚᱣᱟ ᱱᱩᱠᱩ ᱛᱟᱨᱟ, ᱧᱮᱞ ᱫᱟᱲᱮᱭᱟᱠᱚ ᱠᱟᱱᱟ ᱯᱮ, ᱩᱞ ᱛᱟᱠᱚ ᱟᱨ ᱵᱤᱞᱤ ᱠᱚᱦᱚᱸ ᱢᱮᱱᱟᱜ ᱠᱚᱜᱮᱭᱟ᱾ ᱱᱚᱜᱼᱚᱭ ᱱᱚᱣᱟ ᱜᱟᱡᱟᱲ ᱠᱚᱨᱮ ᱢᱮᱱᱟᱜ ᱠᱚᱣᱟ᱾ ᱱᱩᱜᱼᱩ ᱱᱩᱭ ᱯᱟᱞᱮᱫ ᱵᱤᱞᱤ ᱟᱠᱟᱱᱟᱭ᱾ ᱱᱟᱭᱟ ᱥᱤᱭᱟᱢᱚᱨ ᱠᱟᱱᱟ᱾ ᱱᱩᱭ ᱵᱤᱞᱤ ᱟᱠᱟᱱᱟᱭ ᱯᱩᱨᱟᱹ᱾ ᱧᱮᱞᱮ ᱯᱮ᱾ ᱥᱚᱠᱛᱚ ᱠᱟᱱ ᱫᱚᱵᱚ᱾ ᱱᱩᱜᱼᱩ ᱛᱟᱨᱟ ᱜᱚᱫ ᱦᱩᱭᱮᱱᱟ ᱢᱤᱫᱴᱟᱝ᱾ ନାଇଁ, ନାଇଁ, ସେଟା ନାଇଁ, ସେଟା ପାଚି ନାଇଁ। ସେଟା ଖାଲି ସେମିତି ଦେଖାଯାଉଛି। ହାଇଟା, ᱱᱩᱱᱩᱭ ᱞᱟᱹᱭ ᱠᱟᱱᱟᱭ᱾ ଇଏ କହିଦେଉଛି ଖାଲି, ହାଇଟା। ବହୁତ ଜାଣିଛି ଭଳିଆ। ହାଇଟା। ମିଟୁ। ᱫᱚᱦᱚ ᱟᱠᱟᱫ ᱠᱚᱣᱟᱞᱮ, ᱧᱮᱞ ᱠᱚᱯᱮ᱾ କେଜାଣି କାମୁଡ଼ା କାମୁଡ଼ି କରିବ କାନ ଆଡ଼େ ଗୋ। ନାଇଁ କାମୁଡ଼ିବ, ନାଇଁ କାମୁଡ଼ିବ, ନାଇଁ କାମୁଡ଼ିବ, ନାଇଁ କାମୁଡ଼ିବ, ଇଏ ନାଇଁ କାମୁଡ଼ିବ ଯେ। ନାଇଁ କାମୁଡ଼ିବ, ନାଇଁ କାମୁଡ଼ିବ। ନାଇଁ କାମୁଡ଼ିବ। ହେ ଭଗବାନ। ନାଇଁ କାମୁଡ଼ିବ, କିଛି ନାଇଁ କରିବ, ସେ ଦୂର କରି ବସିଛି। ମିଟୁ ᱧᱮᱞᱮ ᱯᱮ, ᱤᱭᱟᱹ ᱛᱟᱨᱮᱱ ᱨᱮ ᱫᱩᱲᱩᱵ ᱟᱠᱟᱱᱟᱭ, ଓ ମାଇ ଗଡ୍। ଆରେ। ମତେ ଅନେଇଛି। ଅନେଇଛି ପରା, ସିଏ ଟିକେ ନୂଆ ନୂଆ ଦେଖୁଛି ତୁମକୁ। ଆଚ୍ଛା, ତୁ ବି ରଖିବୁ। ନାଇଁ, କାମୁଡ଼ିବୁ ନାଇଁ। ତୁ ନେବୁ? ଏଇଟା ଧରିବୁ? ତୁ ଧରିବୁ? ନେବୁ? ଇଏ ଟିକେ ଖାଇବ, ପୁଅ ଟିକେ ଟିକେ। ଓ ମାଇ ଗଡ୍। କିଛି ନାଇଁ କରିବ, କିଛି ନାଇଁ କରିବ। କିଛି ନାଇଁ କରିବ। ᱪᱩᱯ ᱠᱚᱨᱮ ᱵᱚᱥᱤᱪᱷᱤ᱾ ᱟᱨ ᱛᱮᱦᱮᱧ ᱫᱚ ᱩᱞ ᱜᱚᱫ ᱞᱮ ᱦᱮᱡ ᱟᱠᱟᱱᱟ ᱱᱚᱰᱮ ᱟᱞᱮ ᱚᱲᱟᱜ ᱥᱩᱨ ᱨᱮᱜᱮ᱾ ᱟᱨ ᱧᱮᱞ ᱫᱟᱲᱮᱭᱟᱠᱚ ᱠᱟᱱᱟ ᱯᱮ ᱛᱤᱱᱟᱹᱜ ᱰᱷᱮᱨ ᱩᱞ ᱛᱟᱠᱚ ᱢᱮᱱᱟᱜ ᱠᱚᱣᱟ᱾ ᱟᱨ ᱡᱚᱛᱚ ᱦᱚᱲ ᱞᱮ ᱦᱮᱡ ᱟᱠᱟᱱᱟ ᱩᱞ ᱡᱚᱢ᱾ ହଁ, ସେଇଟା। ଏ ସାଇଡ୍ ଆସୁଛି ସିଏ। ଟିକେ ତାର ଇଏ ନଖ ବହୁତ ଇଏ ହେଇଛି। ହଁ, ଟିକେ ବଡ଼ ହେଇଯାଇଛି ଟିକେ, ହଁ। ଛୁଞ୍ଚି ଭଳିଆ ଖାଲି। ᱟᱨ ᱧᱮᱞᱮ ᱯᱮ, ᱯᱷᱟᱥᱴ ᱴᱟᱭᱤᱢ ᱤᱧ ᱢᱤᱴᱩ ᱤᱧᱟᱹᱜ ᱛᱟᱨᱮᱱ ᱨᱮ ᱫᱩᱲᱩᱵ ᱟᱠᱟᱱᱟᱭ᱾ ᱫᱟᱹᱣᱤ᱾ ᱱᱩᱠᱩ ᱟᱱᱴᱤ ᱛᱟᱠᱚ ᱦᱮᱡ ᱠᱟᱱᱟ ᱟᱨ ତୁମେ ଆମ୍ବ ଧରିକରି ଉଠିବ ଏମିନି? ᱱᱚᱣᱟ ᱫᱚ ᱟᱞᱮ ᱚᱲᱟᱜ ᱥᱩᱨ ᱨᱮᱜᱮ ᱢᱮᱱᱟᱜ ᱠᱚᱣᱟ, ᱡᱟᱦᱟᱸ ᱱᱚᱰᱮ ᱦᱟᱱᱟ ᱯᱟᱥᱴᱟ ᱠᱷᱚᱱ ᱩᱞ ᱞᱤᱧ ᱛᱤᱭᱳᱜ ᱠᱚᱣᱟ, ᱩᱱᱠᱩᱣᱟᱜ ᱩᱞ ᱠᱟᱱᱟ ᱛᱟᱠᱚ᱾ ᱟᱨᱦᱚᱸ ᱚᱱᱛᱮ ᱨᱮᱦᱚᱸ ᱩᱞ ᱢᱮᱱᱟᱜ ᱠᱚᱣᱟ, ᱧᱮᱞ ᱯᱮ᱾ ᱱᱩᱠᱩ ᱛᱟᱨᱟ ᱱᱚᱰᱮᱱ ᱠᱚᱫᱚ ᱮᱴᱟᱜ ᱞᱮᱠᱟᱱ ᱩᱞ ᱠᱟᱱᱟ᱾ ᱮ, କି ଆମ୍ବକୁ କୁହନ୍ତି ଏଗା? କେଜାଣି, ମୁଁ ବି ନାଇଁ ଜାଣେ। ହେ? ହଁ। ଏଟା ବୋଧେ ଖାଇକରି ଫିଙ୍ଗିଥିଲୁ ନା କି ନା, ଏଟା ଆପେ ବାହାରିଛି। ଆପେ ବାହାରିଛି? ହଁ, ବହୁତ ପଡ଼ିଥିଲା ବର୍ଷ, ତାପରେ ପଡ଼ିଲା, ବହୁତ ପଡ଼ିଗଲା ଆମ୍ବ। ଓହୋ। ବହୁତ ପଡ଼ିଗଲା। ଏଟା ସେକେଣ୍ଡ ଥର ଫଳିଛି ନା? ଏଟା ହଏ, ଆଗ ଥର ବି ଗଲା ବର୍ଷ ପଡ଼ିଥିଲା। ହଁ। ଟିକେ ଗଲା ବର୍ଷ ଅଳ୍ପ ପଡ଼ିଥିଲା। ହଁ। ଆସିବ। ଏ ବର୍ଷ ଟିକେ ଏଇ। କିଛି ନାଇଁ କରବ ସିଏ। ତାକୁ ନାଇଁ ଧରବୁ, ହଁ। କିଛି ନାଇଁ ଧରବୁ ନାଇଁ, ଧରବୁ ନାଇଁ ରେ। ହଁ, ସେ ଧୀରେ ସେ ବସିଛି। ଏ ମାମା। କିଛି ନାଇଁ କରବ ସିଏ। ଅନଉଛି ତତେ। ହଁ, ଆମ୍ବ ଦେଖେ ଯେ ଆମ୍ବ ଖାଇବ? ଖାଇବ? ଏଇଟା ଗୁଟେ ଦେଖ, ଏଇଟା। ଏଇଟା ପୁରା ଗଜା ଗଜା ଉଲ କାନା, ପୁରା ଜିଲିଙ୍ଗ ଜିଲିଙ୍ଗ। ଗୁଜିଆ ଗୁଜିଆ ନାଇଁ ଗୋ। ଏମିତି ଭାଇ ତାଙ୍କର ଗାଁରେ ଗୁଟେ ଗଛରେ, ଗୁଟେ ଗଛରେ ପଡୁଛି ତାଙ୍କର। ହଁ। ସେ ଆଡ଼େ ଅଛି। ᱱᱩᱭ ᱪᱮᱫ ᱞᱮᱠᱟᱭ ᱠᱚᱭᱚᱜ ᱠᱟᱱᱟ? ᱩᱱᱤ ᱜᱟᱛᱮ ᱠᱚᱭᱚᱜ ᱠᱟᱱᱟᱭ᱾ ଆସିବ, ଆଉ ନାଇଁ ରହିବ, ଆସ୍ତେ କରୁଛି ମତେ ଦେଖିଲା। ଆସ୍ତେ କରୁଛି? ମତେ ଦେଖିଲା ତ। ଓହୋ। ଏ କି କା ଖାଉଛି ଏବେ? କିଏ? ଇଏ? ମିଟୁଟା? ବିସ୍କୁଟ ଖାନ୍, ତାପରେ ଇଏ ଖାଉଥିଲେ, ଏଇଟା ତ ସରିଲା। ପିସ୍ତା ବାଦାମ ଖାଇ ଖାଇ ସରିଲା ଇଏ। ସେ ଏଇନେ ପିସ୍ତା ବାଦାମ ଖାଇ ସାରିଲା? ଇଏ ଖାଇ ସାରିଛି। କେହି ନାଇଁ ଖାନ୍। ସେ କେତେଟା ଖାଲି ଭୂମି ଖାଇଥିଲା ଆସିଥିଲା ବେଳେ, କେତେଟା ନେଇଯାଇଥିଲା ଆଜକିକା। ହଁ। ଇଏ ଖାଇ ସାରିଛି। ତାପରେ ସେ ଏଇ ପିଜୁଳି ବେଳେ ପିଜୁଳି ଖାଇ, କୁଡ଼ି ବେଳେ କୁଡ଼ି ଏତେକା ଶୁଖେଇକି ରଖିଦେଇଥିଲି, ସେ ଏତିକା କୁଡ଼ି ଖାଇ ସାରିଲା। ହଁ। ବହୁତ ଖାଇଛି ଇଏ। ସେଠି ସବୁ ଯେ ଛାତରେ ପଡିଥିଲା, ସେ ଖାଇଦେଲା? ସବୁ ଖାଇ ସାରିଛି। ଏ ବାବା। କେତେ ବର୍ଷ ହେଲା ଗୋ ଇଏ? ଏଟା? ହେଲା ଗୋ, ସେ ଆମର ବଡ଼ ଝିଅଟା କେତେ ବର୍ଷ ବାହା ଜନୁ, ସେଇ ବର୍ଷ ଆଣିଛି। ଏତେ ନାଇଁ ହେବ, ଏଇ 8 ବର୍ଷ ଏମିତି ହେବ କି ଜାଣା, ଆମର ସେ ବଡ଼ ଝିଅକେ ବାହା ଦେଇଛନ୍ତି ତ, ସେଠି। ᱟᱨ ᱱᱤᱛᱚᱝ ᱱᱚᱰᱮ ᱱᱟᱦᱟᱜ ᱟᱱᱴᱤ ᱛᱟᱠᱚ ᱚᱲᱟᱜ ᱞᱮ ᱦᱮᱡ ᱟᱠᱟᱱᱟ᱾ ᱟᱞᱮ ᱚᱲᱟᱜ ᱥᱩᱨ ᱨᱮ ᱡᱟᱦᱟᱸ ᱩᱞ ᱫᱟᱨᱮ ᱢᱮᱱᱟᱜ ᱛᱟᱠᱚ, ᱡᱟᱦᱟᱸᱭ ᱛᱟᱠᱚ ᱩᱞ ᱞᱮ ᱛᱤᱭᱩᱜᱟ, ᱩᱱᱠᱩ ᱚᱲᱟᱜ ᱞᱮ ᱦᱮᱡ ᱥᱮᱴᱮᱨ ᱟᱠᱟᱱᱟ ᱱᱟᱦᱟᱜ᱾ ᱟᱨ ᱱᱤᱛᱚᱜ ᱤᱧᱟᱹᱜ ᱪᱮᱛᱟᱱ ᱨᱮ ᱧᱮᱞᱮ ᱯᱮ, ᱢᱤᱴᱩᱭ ᱫᱩᱲᱩᱵ ᱟᱠᱟᱱᱟ᱾ ᱟᱨ ᱩᱱᱤ ᱟᱱᱴᱤ ᱤᱧᱟᱹᱜ ᱱᱚᱰᱮ ᱫᱮᱭᱟ ᱨᱮ᱾ ᱵᱚᱛᱚᱨᱚᱜ ᱠᱟᱹᱱᱟᱹᱧ ᱛᱟᱦᱮᱸ ᱫᱚ, ᱯᱟᱪᱮᱫ ᱜᱮᱨ ᱮᱢᱟᱱᱟᱭ ᱯᱷᱟᱥᱴ ᱴᱟᱭᱤᱢ᱾ ᱟᱨ ᱧᱮᱞᱮ ᱯᱮ ᱢᱤᱴᱩ ᱠᱚᱭᱚᱜ ᱵᱟᱲᱟᱭᱮᱫᱼᱟ ᱦᱟᱱᱛᱮ ᱱᱟᱛᱮ, ᱟᱨ ᱱᱚᱛᱮ ᱨᱮ ᱩᱞ ᱧᱮᱞ ᱠᱚᱯᱮ ᱛᱤᱱᱟᱹᱜ ᱰᱷᱮᱨ ᱛᱟᱠᱚ ᱢᱮᱱᱟᱜ ᱠᱚᱣᱟ᱾ ᱚ, ᱢᱤᱴᱩ ᱚᱠᱟᱨᱮ ᱢᱮᱱᱟᱭᱟ? ᱦᱟᱹᱱᱤ ᱢᱤᱫᱴᱟᱝ? ᱚ, ᱵᱟᱨᱭᱟ ᱠᱤᱱ᱾ ᱦᱟᱸᱰᱮ ᱢᱤᱫᱴᱟᱝ ᱫᱩᱲᱩᱵ ᱟᱠᱟᱱᱟᱭ, ᱧᱮᱞ ᱫᱟᱲᱮᱭᱟᱭ ᱠᱟᱱᱟ ᱯᱮ᱾ ᱦᱟᱹᱱᱤ ᱦᱟᱸᱰᱮ᱾ ᱦᱟᱹᱱᱤ ᱛᱟᱨᱟ᱾ ᱦᱚᱸ, ᱧᱮᱞ ᱠᱮᱜᱼᱟ, ᱧᱮᱞ ᱠᱮᱜᱼᱟ᱾ ᱟᱨ ᱱᱚᱰᱮ ᱫᱩᱲᱩᱵ ᱟᱠᱟᱱᱟᱭ᱾ ᱩᱞ ᱫᱟᱨᱮ ᱫᱮᱡᱚᱜ ᱢᱮᱥᱮ ᱢᱟ, ᱩᱞ ᱫᱟᱨᱮ ᱫᱮᱡᱚᱜ ᱢᱮᱥᱮ, ᱱᱚᱰᱮ ᱫᱮᱡᱚᱜ ᱢᱮ ᱢᱟ᱾ ᱫᱮᱡᱚᱜ ᱢᱮ ᱢᱟ᱾ ᱢᱟ, ᱢᱤᱴᱩ ᱫᱮᱡᱚᱜ ᱢᱮ᱾ ᱟᱨᱮ ᱵᱟᱵᱟ ᱨᱮ᱾ ᱵᱚᱛᱚᱨ ᱵᱩᱡᱷᱟᱹᱜ ᱠᱟᱱᱟ, ᱯᱷᱟᱥᱴ ᱴᱟᱭᱤᱢ ᱱᱩᱭᱟᱜ ᱫᱤᱭᱟ᱾ ᱫᱩᱲᱩᱵ ᱢᱮ, ᱟᱨ ᱩᱱᱤ ᱟᱱᱴᱤ ᱦᱮᱡ ᱞᱮᱱᱠᱷᱟᱱ ᱩᱱᱤ ᱱᱟᱜ ᱟᱬᱜᱚ ᱠᱟᱭᱟᱭ ᱱᱟᱜ, ᱤᱧ ᱵᱚᱛᱚᱨᱚᱜ ᱠᱟᱹᱱᱟᱹᱧ ᱥᱟᱵ ᱦᱚᱸ ᱯᱟᱪᱮᱫ᱾ ᱟᱭ ᱠᱚᱭᱚᱜ ᱤᱧ ᱠᱟᱱᱟᱭ, ᱳ ᱞᱩᱞᱩ᱾ ᱟᱨ ᱚᱱᱟ ᱯᱟᱥᱴᱟ ᱨᱮ ᱟᱞᱮ ᱚᱲᱟᱜ ᱢᱮᱱᱟᱜᱼᱟ, ᱦᱟᱱᱮ ᱦᱟᱸᱰᱮ᱾ ᱟᱨ ᱱᱚᱰᱮ ᱫᱚ ᱥᱩᱨ ᱜᱮᱭᱟ, ᱮᱱᱠᱷᱟᱱ ᱫᱚ ᱫᱟᱬᱟ ᱵᱟᱲᱟ ᱦᱮᱡ ᱟᱠᱟᱱᱟᱞᱮ᱾ ᱫᱟᱜ ᱞᱮᱜᱼᱟᱭ ᱛᱟᱦᱮᱸᱫ ᱛᱮᱦᱮᱧ, ᱛᱚ ᱱᱚᱣᱟ ᱫᱟᱜ ᱥᱟᱶᱛᱮ ᱤᱭᱟᱹ ᱩᱞ ᱧᱮᱞ ᱞᱮ ᱦᱮᱡ ᱟᱠᱟᱱᱟ᱾ ᱟᱞᱮᱭᱟᱜ ᱦᱟᱱᱟ ᱯᱟᱥᱴᱟ ᱢᱤᱫᱴᱟᱝ ᱩᱞᱮ ᱧᱩᱨ ᱞᱮᱱᱟ ᱛᱟᱦᱮᱸ ᱫᱚ, ᱛᱚ ᱵᱷᱟᱹᱵᱤ ᱠᱮᱜᱼᱟ ᱞᱮ ᱱᱚᱣᱟ ᱯᱟᱥᱴᱟ ᱯᱟᱪᱮᱫ ᱧᱩᱨ ᱟᱠᱟᱱᱟ ᱠᱚ, ᱛᱚ ᱵᱟᱠᱚ ᱧᱩᱨ ᱟᱠᱟᱱᱟ᱾ ᱦᱚᱭ ᱫᱚ ᱦᱚᱭ ᱞᱮᱫ ᱜᱮᱭᱟᱭ, ᱵᱟᱴ ᱵᱟᱠᱚ ᱧᱩᱨ ᱟᱠᱟᱱᱟ ᱩᱞ᱾ ᱟᱨ ᱦᱚᱞᱟ ᱢᱟᱦᱟᱸᱫᱮᱨ ᱜᱮ ᱟᱱᱴᱤ ᱞᱟᱹᱭᱮᱫᱼᱟᱭ, ᱤᱭᱟᱹ, ᱛᱤᱭᱳᱜ ᱟᱠᱟᱫ ᱠᱚᱣᱟ ᱠᱚ, ᱯᱮᱲᱟ ᱠᱚ ᱛᱟᱠᱚ ᱠᱚ ᱦᱮᱡ ᱞᱮᱱᱟ, ᱩᱱᱠᱩ ᱠᱚ ᱮᱢᱟ ᱠᱟᱣᱟᱫ ᱠᱚᱣᱟ, ᱛᱚ ᱚᱱᱟ ᱠᱷᱟᱹᱛᱤᱨ᱾ ᱟᱞᱮ ᱡᱚᱴᱟ ᱠᱚ ᱛᱟᱦᱮᱸ ᱠᱟᱱᱟ ᱠᱚ, ᱩᱱᱠᱩ ᱫᱚᱠᱚ ᱨᱩᱣᱟᱹᱲ ᱟᱠᱟᱱᱟ, ᱟᱠᱚ ᱚᱲᱟᱜ ᱠᱚ ᱪᱟᱞᱟᱣ ᱮᱱᱟ᱾ ᱱᱚᱰᱮ ᱫᱚ ᱱᱟᱦᱟᱜ ଥିଲା ନା, ଏଇଟା ପଛେ ଆସିଛି। ପଛରେ ଆଣିଛ? ᱦᱳᱭ, ଆପେ ଆସିଛି ଏଇଟା। ଆପେ ନି ଆସିଛି? ଆମ୍ବ ଗଛରେ ବସିଥିଲା। ୟାର ସାଙ୍ଗରେ ବୋଧେ ସାଙ୍ଗ ହେଇଯାଇଥିବେ। ଇଏ କାମୁଡୁଛି ତାକୁ। ᱠᱟᱢᱰᱩᱪᱤ? ᱦᱳᱭ᱾ ᱱᱩᱭ ᱢᱤᱫᱴᱟᱝ ᱛᱟᱠᱚ ᱱᱟᱣᱟ ᱜᱮ ᱦᱮᱡ ᱟᱠᱟᱱᱟ, ᱢᱟᱲᱟᱝ ᱫᱚ ᱵᱟᱭ ᱛᱟᱦᱮᱸ ᱠᱟᱱᱟ, ᱚᱱᱟ ᱠᱷᱟᱹᱛᱤᱨ ᱤᱧ ᱢᱮᱱᱮᱫᱼᱟ᱾ ᱢᱤᱫᱴᱟᱝ ᱜᱮ ᱛᱟᱦᱮᱸ ᱠᱟᱱᱟ, ᱟᱡ ᱛᱮᱜᱮ ᱦᱮᱡ ᱟᱠᱟᱱᱟᱭ᱾ ଥାଉ, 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 ସେ ଆହୁରି ଝଗଡ଼ା। ଆହୁରି ପିଟବା ସେ। ᱫᱟᱯᱟᱝ ᱠᱟᱱᱟ ᱠᱤᱱ᱾ ଚୁପ୍ ହେଇଛି ଯେ। ଚୁପ୍ ହେଇଛି ଯେ, ପାଟି ନାଇଁ କରେ ଯେ ସେ। ଆଉ ଏକଲା ଥିଲେ କାହାକୁ ନାଇଁ ଦେଖି ପାଇବ, ସେଇ ସେ ପାଟି କରିବ ନାଇଁ କି? ହଁ। ଚୁପ୍ କରି ବସି ଯାଇଛି। ଆମ୍ବ ସଢ଼ା ବନେଇଥାନ୍ତ। ଆମେ, ମୁଁ ବି ଦିନେ ଭାବୁଛି। କଣ କରୁଛୁ? ଭାବୁଥିବ ଆମକୁ, ମତେ ବି ନେଇ ଯାଉଛନ୍ତି, ହେ ନା? ᱚᱱᱟ ᱠᱷᱟᱹᱛᱤᱨ ᱟᱡ ᱟᱭᱳ ᱠᱟᱱᱟᱭ, ᱢᱤᱞᱮ ᱫᱟᱲ ᱦᱚᱭᱟ, ᱢᱟ, ᱢᱟ᱾ ᱟᱡᱤᱠᱟᱞᱤ ᱰᱟᱠᱩᱪᱤ ᱱᱟ ᱱᱟᱭ? ସବୁବେଳେ ଡାକୁଥିବ, "ଆୟୋ ଗୋ, ଆୟୋ ଗୋ", ମାନେ ମା ହେବି ନା ଓଡ଼ିଆରେ। ମା। ଆଜିକାଲି ଏତେ ଶୁଣା ଯାଉନି ମା ଡାକିବା ପାଇଁ। ᱱᱤᱛᱚᱜ ᱫᱚ ᱪᱟᱞᱟᱜ ᱟᱞᱮ ᱟᱞᱮ ᱚᱲᱟᱜ ᱛᱮ, ᱟᱨ ᱱᱩᱭ ᱫᱚ ᱮᱢᱟᱭᱟᱹᱧ ᱟᱭᱳ ᱜᱮ᱾ ᱦᱮᱸᱥᱮ? ᱥᱟᱵ ᱢᱮ᱾ ᱱᱤᱭᱟᱹ ᱡᱤᱵᱚᱱ ᱟᱜᱚ ᱱᱟᱭ᱾ ଆଜି ଏତିକି, ହଁ? ପଳେଇଲା ସେ। ଚିହ୍ନିଛି। ହଁ। ଚିହ୍ନି ଯାଇଛି। ଏଟା ପୁରା କାଟି ଦେଇଛ? ଇଏଟା। ଓ, ଚୁଟିଟା? କାଟି ଦିଅ, ନହେଲେ ପଳେଇ ଯାଏ ନା ଉଡ଼ି ଉଡ଼ି। ଆଉ ଯାଇକରି ହାଇ ଜଙ୍ଗଲରେ, ପଟାସ ଜଙ୍ଗଲରେ ମା ମା କହୁଥିବ। ସେଠି ଡାକୁଥିବ। ହଁ, ଡାକୁଥିବ। ତାପରେ ସେ ଜାଣିପାରେ ନାହିଁ ବୋଧେ ଘରଟା। ହଁ, ତାପରେ ଏଠି ଆସିବ, ଏଠି ଆସିକରି ମା ମା ଡାକିବ। ତାପରେ ଇଏ ସେଇ ଇଏ କଣ ସେଟା, ସେଇ ମିନିର ମା ସିଏ କୁହେ, ତୁମର ମିଟୁଟା ଅଛି ନା? ମୁଁ କହିଲି, ନାଇଁ। ସିଆଡ଼େ ଡାକୁଛି। ପାଟି କରୁଛି ସେ, ମା ମା, ସିଏ ବି ଜାଣେ ଏମାନଙ୍କର ମା ମା ଡାକେ। କେତେ ଥର ପଳେଇଛି। ତାର ପୁଅ ବୋହୂଟା ବି ନାଇଁନି, ସିଏ ଯାଇଛି ଟାଟା। ᱱᱚᱣᱟ ᱫᱚ ᱦᱩᱭᱩᱜ ᱠᱟᱱᱟ ᱩᱞ ᱡᱩᱥ, ᱧᱮᱞ ᱫᱟᱲᱮᱭᱟᱜ ᱠᱟᱱᱟ ᱯᱮ᱾ ᱩᱞ ᱡᱩᱥ, ᱟᱢᱨᱚᱥ᱾ ᱟᱨ ᱧᱩ ᱠᱟᱛᱮ ᱱᱟᱦᱟᱜ ᱫᱮᱠᱷᱟᱣ ᱟᱯᱮ ᱠᱟᱱᱟ ᱞᱤᱧ ᱪᱮᱫ ᱞᱮᱠᱟ ᱦᱩᱭᱩᱜ ᱠᱟᱱᱟ ᱱᱚᱣᱟ ᱠᱚᱨᱮ᱾ ᱦᱮᱸ? ᱩᱱᱤ ᱚᱱᱟ ᱫᱩᱞ ᱥᱟᱱᱟᱭᱟ᱾ ᱫᱟᱜ ᱠᱚ ᱮᱢᱮᱜᱼᱟ᱾ ᱦᱩᱰᱤᱧ ᱢᱟ ᱦᱩᱰᱤᱧ, ᱵᱟᱵᱟᱨᱮ᱾ ᱟᱹᱰᱤ ᱫᱟᱜ ᱮᱢᱮᱜ ᱟᱢ᱾ ᱡᱟᱸᱜᱟ ᱛᱟᱢ ᱥᱞᱤᱯᱚᱜᱼᱟ, ᱵᱮᱵᱤ᱾ ᱵᱮᱵᱤ᱾ ᱟᱡ ᱦᱚᱸᱭ ᱥᱟᱵ ᱡᱚᱜ ᱠᱟᱜ ᱜᱮᱭᱟ ᱠᱟᱹᱴᱤᱡ᱾ ᱥᱟᱢᱴᱟᱣ ᱵᱟᱲᱟᱜ ᱠᱟᱱᱟᱭ᱾ ᱦᱮᱞᱟ, ᱦᱮᱞᱟ, ᱥᱟᱹᱛᱠᱤᱱᱤ, ᱪᱚᱞᱚ᱾ ᱱᱚᱛᱮ ᱫᱮᱞᱟ, ᱫᱮᱞᱟ᱾ ᱞᱚᱦᱚᱫᱚᱜᱼᱟ ᱱᱟᱦᱟᱜ ᱱᱤᱛᱚᱜ ᱜᱮ ᱫᱚᱛᱚ ᱪᱮᱧᱡᱽ ᱜᱚᱫ ᱠᱟᱜᱼᱟᱭ᱾ ᱦᱮᱞᱟ᱾ ᱪᱟᱞ, ᱪᱟᱞ, ᱪᱟᱞ᱾ ᱩᱞᱤ ᱡᱟ, ᱩᱞᱤ ᱡᱟ, ᱛᱚᱲᱠᱩ ᱩᱞᱤ ᱡᱟ᱾ ᱟᱨ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱭᱟ? ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ ᱛᱚ ᱟᱹᱞᱤᱧᱟᱜ ᱪᱮᱱᱮᱞ ᱛᱮᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱛᱮᱦᱮᱧᱟᱜ ᱵᱞᱚᱜ ᱨᱮᱫᱚ ᱡᱚᱛᱚ ᱠᱚᱜᱮ ᱡᱚᱦᱟᱨ᱾